ᱢᱟᱨᱟᱝ ᱵᱩᱨᱩ ᱥᱟᱭᱛᱟᱱ ᱧᱩᱢ ᱠᱟᱛᱮ ᱥᱮᱨᱮᱧ ᱞᱮᱫᱟᱭ ᱡᱷᱟᱲᱠᱷᱚᱸᱰ ᱰᱩᱢᱠᱟ ᱨᱮᱱ ᱟᱯᱥᱟᱨᱟ ᱢᱩᱨᱢᱩ, ᱡᱟᱦᱟᱸ ᱪᱮᱛᱟᱱ ᱨᱮ ᱛᱮᱦᱮᱧ ᱡᱟᱢᱥᱮᱫᱽᱯᱩᱨ ᱨᱮ FIR ᱫᱟᱨᱡᱽ ᱠᱟᱫᱟᱭ ᱥᱟᱶᱛᱟ ᱥᱩᱥᱟᱹᱨᱤᱭᱟᱹ ᱥᱩᱱᱤᱞ ᱦᱮᱢᱵᱨᱚᱢ᱾ ᱛᱮᱦᱮᱧ ᱡᱟᱢᱥᱮᱫᱽᱯᱩᱨ ᱵᱤᱥᱱᱩᱯᱩᱨ ᱨᱮᱱᱟᱜ ᱥᱟᱭᱵᱟᱨ ᱛᱷᱟᱱᱟ ᱨᱮ ᱟᱯᱥᱟᱨᱟ ᱢᱩᱨᱢᱩᱣᱟᱜ ᱧᱩᱛᱩᱢ ᱛᱮ FIR ᱫᱟᱨᱡᱽ ᱟᱠᱟᱱᱟ᱾ ᱟᱯᱥᱟᱨᱟ ᱢᱩᱨᱢᱩ ᱫᱚ ᱰᱩᱢᱠᱟ ᱨᱮᱱ ᱥᱮᱨᱮᱧ ᱥᱤᱠᱟᱹᱨᱤᱭᱟᱹ ᱥᱴᱤᱯᱷᱮᱱ ᱴᱩᱰᱩ ᱨᱮᱱ ᱟᱡ ᱮᱨᱟ ᱠᱟᱱᱟᱭ᱾ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱫᱩᱢᱠᱟ ᱨᱤᱱᱤᱡ ᱟᱯᱥᱟᱨᱟ ᱢᱩᱨᱢᱩ ᱪᱮᱛᱟᱱ ᱨᱮ ᱡᱟᱢᱥᱮᱫᱽᱯᱩᱨ ᱨᱮᱭᱟᱜ ᱵᱤᱥᱱᱩᱯᱩᱨ ᱥᱟᱭᱵᱟᱨ ᱛᱷᱟᱱᱟ ᱨᱮ FIR ᱫᱟᱨᱡᱽ ᱠᱮᱫᱟ ᱠᱚ ᱯᱟᱹᱴᱷᱩᱣᱟᱹ ᱟᱨ ᱥᱟᱶᱛᱟ ᱥᱩᱥᱟᱹᱨᱤᱭᱟᱹ ᱠᱚ᱾ ᱥᱟᱶᱛᱟ ᱥᱩᱥᱟᱹᱨᱤᱭᱟᱹ ᱟᱨ ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱫᱩᱢᱠᱟ ᱨᱮᱭᱟᱜ ᱡᱟᱢᱟ ᱯᱨᱚᱠᱷᱚᱸᱰ ᱨᱤᱱᱤᱡ ᱟᱯᱥᱟᱨᱟ ᱢᱩᱨᱢᱩ ᱩᱨᱯᱷ ᱥᱩᱯᱨᱤᱭᱟ ᱢᱩᱨᱢᱩ ᱟᱡ ᱡᱟᱶᱟᱭ ᱧᱩᱛᱩᱢ ᱥᱮᱨᱮᱧ ᱥᱤᱠᱟᱹᱨᱤᱭᱟᱹ ᱥᱴᱤᱯᱷᱮᱱ ᱴᱩᱰᱩᱣᱟᱜ ᱭᱩᱴᱤᱭᱩᱵ ᱪᱮᱱᱮᱞ ᱨᱮ ᱯᱟᱨᱚᱢᱮᱱ 10 ᱮᱯᱨᱤᱞ ᱦᱤᱞᱳᱜ ᱟᱯᱥᱟᱨᱟ ᱢᱩᱨᱢᱩ ᱚᱯᱷᱤᱥᱤᱭᱟᱞ ᱧᱩᱛᱩᱢ ᱛᱮ ᱢᱤᱫ ᱭᱩᱴᱤᱭᱩᱵ ᱪᱮᱱᱮᱞ ᱨᱮ ᱢᱤᱫᱴᱟᱝ ᱵᱷᱤᱰᱤᱭᱳ ᱠᱚ ᱟᱯᱞᱳᱰ ᱞᱮᱫᱼᱟ, ᱡᱟᱦᱟᱸ ᱵᱷᱤᱰᱤᱭᱳ ᱨᱮ ᱡᱟᱢᱟ ᱯᱨᱚᱠᱷᱚᱸᱰ ᱨᱮᱭᱟᱜ ᱢᱚᱦᱩᱞᱵᱚᱱᱟ ᱢᱤᱥᱚᱱ ᱨᱮᱭᱟᱜ ᱪᱟᱨᱪ ᱨᱮ ᱯᱟᱫᱽᱨᱤ ᱰᱚᱢᱤᱱᱤᱠ ᱴᱩᱰᱩ ᱦᱚᱛᱮᱡ ᱛᱮ ᱢᱤᱫᱴᱟᱝ ᱥᱟᱱᱛᱷᱟᱞᱤ ᱥᱮᱨᱮᱧ ᱠᱚ ᱥᱮᱨᱮᱧ ᱞᱮᱫᱼᱟ᱾ ᱚᱱᱟ ᱥᱮᱨᱮᱧ ᱨᱮᱭᱟᱜ ᱟᱲᱟᱝ ᱢᱮᱱᱟᱜ ᱟᱠᱟᱫᱟ ᱡᱮ ᱡᱤᱥᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱱᱚᱣᱟ ᱡᱟᱦᱟᱸ ᱢᱟᱨᱟᱝ ᱵᱩᱨᱩ ᱥᱟᱭᱛᱟᱱ ᱨᱮᱭᱟᱜ ᱡᱟᱦᱟᱸ ᱩᱯᱨᱩᱢ ᱠᱚ ᱮᱢᱮᱫ ᱠᱟᱱᱟ, ᱱᱚᱣᱟ ᱵᱤᱨᱩᱫᱷ ᱛᱮᱜᱮ ᱥᱟᱱᱛᱟᱲ ᱥᱚᱢᱟᱡᱽ ᱟᱨ ᱯᱟᱹᱴᱷᱩᱣᱟᱹ ᱜᱟᱶᱛᱟ ᱠᱚ ᱛᱤᱦᱤᱧ ᱵᱤᱥᱱᱩᱯᱩᱨ ᱨᱮ FIR ᱠᱚ ᱫᱟᱨᱡᱽ ᱠᱮᱫᱟ᱾ ᱛᱮᱦᱮᱧ ᱟᱞᱮ ᱡᱟᱢᱥᱮᱫᱽᱯᱩᱨ ᱨᱮᱱᱟᱜ ᱥᱟᱭᱵᱟᱨ ᱛᱷᱟᱱᱟ ᱨᱮᱞᱮ ᱦᱮᱡ ᱟᱠᱟᱱᱟ ᱟᱨ ᱡᱟᱦᱟᱸ ᱞᱮᱠᱟ ᱟᱵᱚ ᱥᱳᱥᱟᱞ ᱢᱤᱰᱤᱭᱟ ᱨᱮᱵᱚ ᱧᱮᱞᱮᱜᱼᱟ, ᱡᱟᱦᱟᱸᱭ ᱟᱥᱟᱢ, ᱱᱩᱠᱩ ᱡᱟᱦᱟᱸᱭ ᱫᱩᱢᱠᱟ ᱨᱤᱱ ᱟᱯᱥᱟᱨᱟ ᱢᱩᱨᱢᱩ, ᱩᱱᱤ ᱟᱵᱚ ᱥᱟᱱᱛᱟᱲ ᱥᱚᱢᱟᱡᱽ ᱨᱮ ᱟᱹᱰᱤ ᱵᱟᱹᱲᱤᱡ ᱮ ᱨᱚᱲ ᱟᱠᱟᱫᱼᱟ᱾ ᱟᱨ ᱚᱱᱟ ᱡᱟᱦᱟᱸ ᱪᱟᱨᱪ ᱨᱮ, ᱡᱟᱦᱟᱸ ᱡᱟᱢᱟ ᱢᱤᱥᱚᱱ ᱪᱟᱨᱪ ᱨᱮ ᱱᱩᱠᱩ ᱠᱚ ᱥᱮᱨᱮᱧ ᱦᱚᱪᱚ ᱟᱠᱟᱫᱼᱟ ᱠᱤ ᱡᱤᱥᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱚᱱᱟ ᱤᱫᱤ ᱠᱟᱛᱮ ᱟᱹᱰᱤ ᱵᱟᱹᱲᱤᱡ ᱞᱮ ᱟᱹᱭᱠᱟᱹᱣ ᱠᱟᱜᱼᱟ᱾ ᱟᱨ ᱟᱞᱮ ᱱᱚᱰᱮ ᱞᱮ ᱦᱮᱡ ᱟᱠᱟᱱᱟ ᱥᱟᱭᱵᱟᱨ ᱛᱷᱟᱱᱟ ᱨᱮ, ᱟᱨ ᱱᱚᱰᱮ ᱠᱮᱥ ᱞᱟᱹᱜᱤᱫ ᱞᱮ ᱦᱮᱡ ᱟᱠᱟᱱᱟ᱾ ᱟᱨ ᱵᱟᱲᱟ ᱵᱟᱹᱵᱩ ᱥᱟᱞᱟᱜ ᱞᱮ ᱧᱟᱯᱟᱢᱟ ᱟᱨ ᱛᱩᱨᱟᱹᱱᱛ ᱞᱮ ᱠᱮᱥᱟ᱾ ᱟᱫᱚ ᱠᱟᱛᱷᱟ ᱫᱚ ᱦᱩᱭᱩᱜ ᱠᱟᱱᱟ ᱠᱤ ᱱᱚᱜᱼᱚ ᱱᱚᱝᱠᱟ ᱱᱩᱠᱩ ᱡᱟᱱ ᱵᱩᱡᱽ ᱟᱛᱮᱫ ᱡᱟᱦᱟᱸ ᱟᱹᱫᱤᱵᱟᱹᱥᱤ ᱥᱮᱱᱴᱤᱢᱮᱱᱴ ᱢᱮᱱᱟᱜᱼᱟ, ᱡᱟᱦᱟᱸ ᱢᱩᱞ ᱥᱟᱱᱛᱟᱲ ᱦᱚᱲᱟᱜ ᱥᱮᱱᱴᱤᱢᱮᱱᱴ ᱢᱮᱱᱟᱜᱼᱟ, ᱚᱱᱟ ᱦᱟᱨᱴ ᱨᱮᱱᱟᱜ ᱚᱱᱟ ᱡᱮ, ᱢᱟᱱᱮ ᱯᱨᱚᱵᱞᱮᱢ ᱠᱚ ᱠᱨᱤᱭᱮᱴ ᱮᱜᱼᱟ, ᱚᱱᱟ ᱞᱟᱹᱜᱤᱫ ᱟᱞᱮ ᱱᱚᱰᱮ ᱥᱤᱠᱟᱭᱚᱛ ᱞᱟᱹᱜᱤᱫ ᱞᱮ ᱦᱮᱡ ᱟᱠᱟᱱᱟ᱾ ᱟᱨ ᱢᱤᱫᱴᱤᱡ ᱠᱟᱛᱷᱟ ᱡᱮ ᱩᱱᱤ ᱥᱮᱛᱟᱜ ᱜᱮ ᱢᱤᱫᱴᱤᱡ ᱵᱷᱤᱰᱤᱭᱳ ᱧᱮᱞ ᱦᱩᱭᱱᱟ ᱠᱤ ᱩᱱᱤ ᱢᱟᱯᱷᱤ ᱠᱚᱭᱮᱜᱼᱟᱭ, ᱤᱠᱟᱹ ᱠᱚᱭᱮᱫᱟᱭ᱾ ᱮᱱᱠᱷᱟᱱ ᱚᱱᱟ ᱟᱞᱮᱭᱟᱜ ᱢᱮᱱ, ᱟᱨ ᱩᱱᱤ ᱢᱮᱱᱮᱜᱼᱟᱭ ᱠᱤ ᱵᱟᱝ, ᱤᱧ 6 ᱥᱟᱞ ᱯᱮᱦᱞᱮᱧ ᱦᱮᱡ ᱟᱠᱟᱱᱟ᱾ ᱦᱳᱭ, ᱚᱠᱟ ᱟᱹᱛᱩ ᱠᱷᱚᱱᱮᱢ ᱦᱮᱡ ᱟᱠᱟᱱᱟ? ᱟᱨ ᱢᱮᱱᱟᱭ ᱠᱤ ᱤᱧ ᱢᱟᱨᱟᱝ ᱵᱩᱨᱩ ᱵᱟᱹᱧ ᱵᱟᱰᱟᱭ ᱠᱟᱱ ᱛᱟᱦᱮᱸᱫ, ᱵᱤᱫᱤᱱ ᱜᱤᱧ ᱛᱟᱦᱮᱸ ᱞᱮᱱᱟ ᱵᱚᱞᱮ᱾ ᱟᱫᱚ ᱵᱤᱰᱤ ᱨᱮᱢ ᱛᱟᱦᱮᱸ ᱞᱮᱱᱟ, ᱮᱱᱠᱷᱟᱱ ᱢᱟᱨᱟᱝ ᱵᱩᱨᱩ ᱵᱟᱢ ᱵᱟᱰᱟᱭ ᱠᱟᱱᱟ? ᱟᱢ ᱟᱭᱳ ᱜᱚᱜᱚ, ᱟᱢ ᱟᱭᱳ ᱛᱟᱠᱚ, ᱟᱢ ᱜᱚᱜᱚ ᱟᱨ ᱟᱢ ᱵᱟᱵᱟ ᱛᱟᱠᱚ ᱥᱮ ᱟᱢ ᱟᱯᱮ ᱟᱹᱛᱩ ᱜᱟᱶᱞᱟ ᱠᱚ ᱵᱟᱠᱚ ᱪᱮᱫ ᱟᱠᱟᱫ ᱢᱮᱭᱟ? ᱵᱤᱴᱤ, ᱱᱩᱭ ᱫᱚ ᱢᱟᱨᱟᱝ ᱵᱩᱨᱩ ᱠᱟᱱᱟᱭ, ᱱᱩᱭ ᱵᱚ ᱥᱮᱵᱟᱭᱟ᱾ ᱡᱟᱦᱮᱨ ᱮᱢ ᱪᱟᱞᱟᱜ ᱠᱟᱱ ᱛᱟᱦᱮᱸᱫ, ᱵᱟᱦᱟᱢ ᱟᱛᱟᱝ ᱮᱫ ᱛᱟᱦᱮᱸᱫ, ᱢᱟᱹᱡᱷᱤ ᱛᱷᱟᱱ ᱪᱮᱫ ᱠᱟᱱᱟ, ᱤᱱᱟᱹ ᱦᱚᱸ ᱵᱟᱢ ᱵᱟᱰᱟᱭᱟ? ᱟᱨ ᱢᱟᱨᱟᱝ ᱵᱩᱨᱩᱢ ᱢᱮᱱᱫᱟ ᱠᱤ ᱱᱩᱭ ᱫᱚ ᱟᱹᱰᱤ ᱵᱟᱹᱲᱤᱡ ᱠᱟᱱᱟᱭ, ᱱᱩᱭ ᱫᱚ ᱥᱟᱭᱛᱟᱱ ᱠᱟᱱᱟᱭ᱾ ᱱᱚᱣᱟ ᱟᱞᱮ ᱵᱷᱤᱰᱤᱭᱳ ᱥᱮ ᱱᱚᱣᱟ ᱟᱞᱮ ᱱᱚᱣᱟ ᱪᱮᱛᱟᱣᱱᱤ ᱮᱢ ᱥᱟᱱᱟᱭᱮᱫ ᱞᱮᱭᱟ ᱠᱤ ᱦᱮᱸᱛᱚ ᱱᱤᱛᱚᱜ ᱯᱟᱸᱪ ᱡᱚᱱ ᱥᱮ ᱪᱷᱮ ᱡᱚᱱ ᱵᱚᱞᱮ ᱡᱟᱦᱟᱸ ᱛᱤᱱᱟᱹᱜ ᱢᱮᱱᱟᱜ ᱞᱮᱭᱟ, ᱦᱤᱡᱩᱜ ᱠᱟᱱ ᱫᱤᱱ ᱨᱮ ᱱᱚᱣᱟ ᱜᱮ ᱟᱞᱮ ᱡᱩᱫᱤ ᱯᱨᱚᱥᱟᱥᱚᱱ ᱠᱟᱨᱣᱟᱭ ᱵᱟᱭ ᱦᱟᱛᱟᱣ ᱟᱠᱟᱫ ᱟᱨ ᱟᱯᱥᱨᱟ ᱢᱩᱨᱢᱩ ᱟᱨ ᱡᱟᱦᱟᱸ ᱩᱱᱤ ᱪᱟᱨᱪ ᱨᱮ ᱰᱚᱢᱤᱱᱤᱠ ᱴᱩᱰᱩ, ᱡᱟᱦᱟᱸᱭ ᱯᱟᱫᱽᱨᱤ ᱠᱟᱱᱟᱭ, ᱩᱱᱤᱭᱟᱜ ᱠᱷᱚᱵᱚᱨ ᱦᱟᱛᱟᱣ ᱦᱩᱭᱱᱟ, ᱰᱚᱢᱤᱱᱤᱠ ᱴᱩᱰᱩ᱾ ᱱᱩᱠᱩ ᱫᱚ ᱪᱟᱨᱪ ᱨᱮ ᱱᱚᱝᱠᱟ ᱜᱮ ᱵᱚᱞᱮ ᱠᱚ ᱥᱮᱨᱮᱧ ᱫᱟ ᱠᱤ ᱥᱮᱫᱟᱭ ᱠᱷᱚᱱ ᱜᱮ ᱠᱤ ᱱᱚᱜᱼᱚ ᱱᱚᱝᱠᱟ ᱠᱤ ᱡᱤᱥᱩ ᱥᱚᱸᱜᱮ ᱞᱟᱹᱲᱦᱟᱹᱭ ᱞᱮᱱᱟ ᱢᱟᱨᱟᱝ ᱵᱩᱨᱩ ᱥᱟᱭᱛᱟᱱ, ᱟᱞᱮᱭᱤᱡ ᱢᱟᱱᱮ ᱫᱷᱚᱨᱚᱢ ᱠᱚ ᱤᱭᱟᱹᱭ ᱠᱟᱱᱟ᱾ ᱱᱚᱣᱟ ᱫᱚ ᱟᱹᱰᱤ ᱵᱟᱹᱲᱤᱡ ᱞᱮ ᱟᱹᱭᱠᱟᱹᱣᱮᱜᱼᱟ᱾ ᱟᱨ ᱱᱚᱣᱟ ᱤᱫᱤ ᱠᱟᱛᱮ ᱜᱮ ᱟᱞᱮ ᱥᱟᱱᱟᱢ ᱡᱟᱭᱜᱟ ᱞᱮ, ᱢᱟᱱᱮ ᱩᱞᱜᱩᱞᱟᱱ ᱞᱮ ᱮᱦᱚᱵᱟ ᱠᱤ ᱡᱩᱫᱤ ᱥᱚᱨᱠᱟᱨ ᱛᱚᱛᱠᱟᱞ, ᱡᱷᱟᱲᱠᱷᱚᱸᱰ ᱨᱤᱱᱤᱡ ᱯᱨᱚᱥᱟᱥᱚᱱ ᱡᱩᱫᱤ ᱛᱚᱛᱠᱟᱞ ᱠᱟᱨᱣᱟᱭ ᱵᱟᱭ ᱠᱟᱨᱣᱟᱭ ᱠᱟᱜᱼᱟ, ᱮᱱᱠᱷᱟᱱ ᱯᱷᱤᱨ ᱟᱞᱮ ᱥᱟᱢᱟᱡᱤᱠ ᱦᱤᱥᱟᱹᱵ ᱛᱮ ᱟᱞᱮ ᱞᱮ ᱠᱟᱨᱣᱟᱭ ᱨᱮᱱᱟᱜ ᱞᱮ ᱦᱩᱫᱤᱥᱟ᱾ ᱡᱚᱦᱟᱨ᱾ ᱥᱟᱶᱛᱟ ᱥᱩᱥᱟᱹᱨᱤᱭᱟᱹ ᱠᱚᱣᱟᱜ ᱞᱟᱹᱭ ᱢᱮᱱᱟᱜ ᱟᱠᱟᱫᱟ ᱡᱮ ᱱᱚᱣᱟ ᱡᱟᱦᱟᱸ ᱥᱮᱨᱮᱧ ᱥᱟᱢᱟᱝ ᱨᱮ ᱥᱚᱫᱚᱨ ᱟᱠᱟᱱᱟ, ᱱᱚᱣᱟ ᱥᱮᱨᱮᱧ ᱦᱚᱛᱮᱡ ᱛᱮ ᱢᱟᱨᱟᱝ ᱵᱩᱨᱩ ᱡᱟᱦᱟᱸ ᱥᱟᱭᱛᱟᱱ ᱠᱚ ᱧᱩᱢ ᱤᱫᱤ ᱠᱟᱱᱟ, ᱱᱚᱣᱟ ᱮᱠᱟᱞ ᱵᱟᱝ ᱱᱟᱯᱟᱭᱟ ᱟᱨ ᱱᱚᱣᱟ ᱫᱚᱞᱮ ᱵᱤᱨᱳᱫᱷᱮᱫ ᱠᱟᱱᱟ᱾ ᱟᱵᱚ ᱦᱚᱸ ᱵᱟᱵᱚᱱ ᱢᱮᱱᱮᱫᱼᱟ ᱡᱮ ᱟᱠᱚ ᱠᱷᱨᱤᱥᱪᱟᱱ ᱫᱷᱚᱨᱚᱢ ᱨᱮ ᱟᱞᱚ ᱠᱚ ᱠᱚᱱᱵᱷᱟᱨᱴᱚᱜ ᱢᱟ, ᱟᱠᱚᱣᱟᱜ ᱯᱷᱟᱱᱰᱟᱢᱮᱱᱴᱟᱞ ᱨᱟᱭᱤᱴᱥ ᱠᱟᱱᱟ, ᱟᱠᱚ ᱠᱚ ᱢᱟᱱᱟᱣ ᱫᱟᱲᱮᱭᱟᱜᱼᱟ, ᱠᱷᱨᱤᱥᱪᱟᱱ ᱨᱮ ᱠᱚᱱᱵᱷᱟᱨᱴᱚᱜᱼᱟᱭ, ᱦᱤᱱᱫᱩ ᱨᱮ ᱠᱚᱱᱵᱷᱟᱨᱴᱚᱜᱼᱟᱭ, ᱢᱩᱥᱞᱤᱢ ᱨᱮ ᱠᱚᱱᱵᱷᱟᱨᱴᱚᱜᱼᱟᱭ, ᱚᱱᱟ ᱟᱡᱟᱜ ᱥᱚᱝᱵᱤᱫᱷᱟᱱᱤᱠ ᱚᱫᱷᱤᱠᱟᱨ ᱠᱟᱱᱟ, ᱟᱡ ᱮ ᱠᱚᱱᱵᱷᱟᱨᱴ ᱫᱟᱲᱮᱭᱟᱜᱼᱟ᱾ ᱢᱮᱱᱠᱷᱟᱱ ᱟᱡ ᱵᱟᱲᱟᱭ ᱴᱷᱤᱠ ᱠᱟᱛᱮ ᱡᱮ ᱟᱹᱫᱤᱵᱟᱹᱥᱤᱭᱟᱜ ᱟᱥᱛᱷᱟ ᱥᱟᱞᱟᱜ ᱵᱟᱨ ᱵᱟᱨ ᱱᱚᱝᱠᱟᱭ ᱩᱝᱞᱤ ᱩᱴᱷᱟᱹᱣᱮᱫᱼᱟ ᱠᱚ, ᱡᱟᱦᱟᱸᱭ ᱠᱟᱱ ᱜᱮᱠᱚ, ᱪᱟᱦᱮ ᱢᱩᱥᱞᱤᱢ ᱥᱚᱢᱟᱡᱽ ᱠᱷᱚᱱ ᱦᱩᱭᱩᱜ, ᱪᱟᱦᱮ ᱦᱤᱱᱫᱩ ᱥᱚᱢᱟᱡᱽ, ᱪᱟᱦᱮ ᱠᱷᱨᱤᱥᱪᱟᱱ ᱥᱚᱢᱟᱡᱽ ᱠᱷᱚᱱ, ᱡᱟᱹᱥᱛᱤ ᱠᱟᱱ ᱱᱤᱛᱚᱜ ᱧᱮᱞᱚᱜ ᱠᱟᱱᱟ ᱡᱮ ᱟᱵᱚ ᱠᱷᱨᱤᱥᱪᱟᱱ ᱥᱚᱢᱟᱡᱽ ᱜᱮ ᱟᱹᱫᱤᱵᱟᱹᱥᱤ, ᱡᱟᱦᱟᱸ ᱟᱹᱫᱤᱵᱟᱹᱥᱤ ᱠᱚ ᱛᱟᱦᱮᱸᱜᱼᱟ, ᱩᱱᱠᱩ ᱜᱮ ᱠᱚᱱᱵᱷᱟᱨᱴ ᱠᱟᱛᱮ ᱟᱨᱦᱚᱸ ᱟᱵᱚ ᱟᱹᱫᱤᱵᱟᱹᱥᱤ ᱪᱮᱛᱟᱱ ᱨᱮᱜᱮ ᱠᱚ ᱩᱝᱞᱤᱭᱮᱫᱼᱟ᱾ ᱱᱚᱣᱟ ᱫᱚ ᱟᱞᱮ ᱟᱹᱫᱤᱵᱟᱹᱥᱤ ᱥᱚᱢᱟᱡᱽ ᱵᱟᱨ ᱵᱟᱨ ᱵᱟᱞᱮ ᱥᱟᱦᱟᱣᱟ᱾ ᱟᱨ ᱟᱠᱚ ᱦᱚᱸᱠᱚ ᱥᱮᱪᱮᱛᱚᱜ ᱢᱟ ᱡᱮ ᱟᱹᱫᱤᱵᱟᱹᱥᱤ ᱥᱟᱞᱟᱜ ᱟᱠᱚ ᱵᱮᱥᱛᱮ ᱛᱟᱦᱮᱱ ᱥᱟᱱᱟᱭᱮᱫ ᱠᱚᱣᱟ᱾ ᱪᱮᱫᱟᱜ ᱥᱮ ᱱᱚᱣᱟ ᱟᱠᱚ ᱦᱚᱸ ᱟᱹᱫᱤᱵᱟᱹᱥᱤ ᱥᱚᱢᱟᱡᱽ ᱨᱮ ᱛᱟᱦᱮᱸ ᱠᱟᱛᱮ ᱠᱚᱱᱵᱷᱟᱨᱴ ᱠᱟᱛᱮ ᱜᱮ ᱤᱥᱟᱭ ᱠᱚ ᱵᱮᱱᱟᱣ ᱟᱠᱟᱱᱟ᱾ ᱟᱨ ᱟᱹᱫᱤᱵᱟᱹᱥᱤ ᱪᱮᱛᱟᱱ ᱨᱮᱜᱮ ᱠᱚ ᱱᱟᱦᱟᱪᱟᱨᱮᱜᱼᱟ ᱡᱮ ᱟᱵᱚ ᱟᱥᱛᱷᱟ ᱥᱟᱞᱟᱜ ᱠᱚ ᱠᱷᱮᱞᱣᱟᱲᱮᱜᱼᱟ᱾ ᱚᱱᱟ ᱫᱚ ᱟᱹᱫᱤᱵᱟᱹᱥᱤ ᱥᱚᱢᱟᱡᱽ ᱫᱚ ᱱᱤᱛᱚᱜ ᱫᱚ ᱵᱟᱭ ᱥᱟᱦᱟᱣᱟ᱾ ᱪᱮᱫᱟᱜ ᱥᱮ ᱱᱤᱛᱚᱜ ᱫᱚ ᱟᱹᱫᱤᱵᱟᱹᱥᱤ ᱠᱚᱲᱟ ᱪᱮ ᱟᱹᱫᱤᱵᱟᱹᱥᱤ ᱥᱚᱢᱟᱡᱽ ᱱᱤᱛᱚᱜ ᱫᱚᱠᱚ ᱚᱞ ᱮᱱᱟ, ᱯᱟᱲᱦᱟᱣ ᱮᱱᱟ ᱠᱚ, ᱴᱷᱤᱠᱟᱹ ᱠᱮᱫ ᱠᱚ ᱟᱯᱱᱟᱨ ᱚᱫᱷᱤᱠᱟᱨ᱾ ᱟᱨ ᱩᱱᱤᱭᱟᱜ ᱪᱮᱫ ᱦᱚᱠ ᱦᱚᱸ ᱵᱟᱹᱪᱩᱜᱼᱟ ᱡᱮ ᱟᱡ ᱟᱹᱫᱤᱵᱟᱹᱥᱤ ᱥᱚᱢᱟᱡᱽ ᱠᱮ ᱠᱷᱤᱞᱟᱯ ᱪᱮ ᱟᱹᱫᱤᱵᱟᱹᱥᱤ ᱡᱟᱦᱟᱸᱭ ᱠᱚ ᱢᱟᱱᱟᱣᱟ ᱵᱚᱸᱜᱟ ᱵᱩᱨᱩᱭᱟᱠᱚ ᱩᱱᱠᱩᱣᱟᱜ ᱠᱷᱤᱞᱟᱯ ᱮ ᱢᱮᱱᱟ᱾ ᱟᱡ ᱮ ᱢᱟᱱᱟᱣᱟ, ᱤᱥᱟᱭ ᱢᱟᱱᱟᱣᱟᱭ, ᱴᱷᱤᱠ ᱜᱮᱭᱟ, ᱤᱧ ᱦᱚᱸᱧ ᱢᱟᱱᱟᱜ ᱠᱟᱱᱟ, ᱢᱟᱱᱟᱣ ᱢᱮ᱾ ᱤᱧ ᱦᱚᱸ ᱵᱟᱹᱧ ᱢᱟᱱᱟᱭᱮ ᱠᱟᱱᱟ ᱡᱮ ᱟᱞᱮ ᱛᱤᱥ ᱦᱚᱸ ᱤᱥᱟᱭ ᱠᱷᱤᱞᱟᱯ ᱨᱮ ᱵᱟᱞᱮ ᱢᱮᱱ ᱟᱠᱟᱫᱼᱟ ᱪᱮ ᱵᱟᱞᱮ ᱨᱚᱲ ᱟᱠᱟᱫᱼᱟ ᱟᱞᱚᱯᱮ ᱢᱟᱱᱟᱣᱟ ᱢᱮᱱᱛᱮ᱾ ᱯᱟᱹᱴᱷᱩᱣᱟᱹ ᱟᱹᱜᱩᱣᱟᱹᱱ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱥᱮᱨᱮᱧ ᱛᱟᱞᱟᱛᱮ ᱢᱟᱨᱟᱝ ᱵᱩᱨᱩ ᱥᱟᱭᱛᱟᱱ ᱠᱚ ᱢᱮᱛᱟᱭ ᱠᱟᱱᱟ, ᱱᱚᱣᱟ ᱮᱠᱟᱞ ᱜᱮ ᱟᱹᱰᱤ ᱜᱮ ᱵᱟᱝ ᱱᱟᱯᱟᱭᱟ ᱟᱨ ᱟᱯᱥᱟᱨᱟ ᱢᱩᱨᱢᱩ ᱪᱮᱛᱟᱱ ᱨᱮ ᱠᱮᱴᱮᱡ ᱢᱟᱪᱷᱟᱛᱮ ᱥᱟᱹᱥᱛᱤ ᱮᱢᱟᱭ ᱞᱟᱹᱜᱤᱫ ᱛᱮᱜᱮ ᱱᱚᱣᱟ ᱟᱯᱟᱣᱲᱤ ᱞᱮ ᱞᱟᱦᱟᱣ ᱠᱟᱫᱟ᱾ ᱚᱱᱟ ᱞᱟᱹᱜᱤᱫ ᱛᱮ ᱵᱤᱥᱱᱩᱯᱩᱨ ᱨᱮᱭᱟᱜ ᱱᱚᱣᱟ ᱥᱟᱭᱵᱟᱨ ᱛᱷᱟᱱᱟ ᱨᱮ ᱟᱞᱮ ᱢᱟᱢᱞᱟ ᱞᱮ ᱫᱚᱨᱡᱽ ᱠᱮᱫᱟ᱾ ᱟᱠᱚᱣᱟᱜ ᱞᱟᱹᱭ ᱢᱮᱱᱟᱜ ᱠᱟᱫᱟ ᱡᱮ ᱥᱟᱱᱛᱟᱲ ᱥᱚᱢᱟᱡᱽ ᱨᱮᱱ ᱥᱚᱵ ᱠᱷᱚᱱ ᱢᱟᱨᱟᱝ ᱵᱩᱨᱩ ᱟᱜ ᱧᱩᱛᱩᱢ ᱤᱫᱤ ᱠᱟᱛᱮ ᱱᱚᱝᱠᱟ ᱡᱟᱦᱟᱸ ᱥᱚᱵᱫ ᱨᱮᱭᱟᱜ ᱠᱚ ᱵᱮᱵᱚᱦᱟᱨ ᱠᱟᱫᱟ, ᱱᱚᱣᱟ ᱮᱠᱟᱞ ᱜᱮ ᱱᱟᱯᱟᱭ ᱵᱟᱝ ᱦᱩᱭ ᱠᱟᱱᱟ ᱟᱨ ᱱᱚᱣᱟ ᱨᱮᱭᱟᱜ ᱜᱮ ᱵᱤᱪᱟᱹᱨ ᱧᱟᱢ ᱞᱟᱹᱜᱤᱫ ᱛᱮ ᱟᱞᱮ ᱞᱮ FIR ᱞᱮ ᱫᱚᱨᱡᱽ ᱠᱮᱫᱟ᱾ ᱟᱯᱥᱟᱨᱟ ᱢᱩᱨᱢᱩᱣᱟᱜ ᱱᱚᱣᱟ ᱡᱟᱦᱟᱸ ᱵᱷᱤᱰᱤᱭᱳ ᱥᱳᱥᱟᱞ ᱢᱤᱰᱤᱭᱟ ᱨᱮ ᱱᱤᱛ ᱵᱷᱟᱭᱨᱟᱞᱚᱜ ᱠᱟᱱᱟ, ᱡᱟᱦᱟᱸ ᱱᱤᱛ ᱧᱮᱞ ᱠᱟᱛᱮ ᱥᱟᱶᱛᱟ ᱥᱚᱢᱟᱡᱽ ᱨᱮᱱ ᱦᱚᱲ ᱠᱚ ᱟᱹᱰᱤ ᱠᱚ ᱟᱹᱲᱤᱥ ᱠᱚ ᱥᱚᱫᱚᱨ ᱮᱫᱟ᱾ ᱟᱠᱚᱣᱟᱜ ᱞᱟᱹᱭ ᱢᱮᱱᱟᱜ ᱠᱟᱫᱟ ᱡᱮ ᱥᱟᱱᱛᱟᱲ ᱥᱚᱢᱟᱡᱽ ᱨᱮᱱ ᱢᱟᱨᱟᱝ ᱵᱩᱨᱩᱣᱟᱜ ᱱᱚᱝᱠᱟ ᱚᱯᱚᱢᱟᱱ ᱫᱚ ᱵᱟᱝ ᱦᱩᱭᱩᱜ ᱞᱟᱹᱠᱛᱤ ᱠᱟᱱᱟ᱾ ᱱᱚᱣᱟ ᱵᱷᱤᱰᱤᱭᱳ ᱥᱳᱥᱟᱞ ᱢᱤᱰᱤᱭᱟ ᱨᱮ ᱯᱟᱥᱱᱟᱣ ᱮᱱ ᱛᱟᱭᱚᱢ ᱟᱯᱥᱟᱨᱟ ᱢᱩᱨᱢᱩ ᱪᱮᱫ ᱮ ᱢᱮᱱ ᱠᱟᱫᱟ, ᱚᱱᱟ ᱦᱚᱸᱵᱚᱱ ᱟᱸᱡᱚᱢ ᱠᱟᱜ ᱞᱮᱜᱮ᱾ ᱡᱚᱠᱷᱚᱱ ᱢᱮᱨᱤ ᱦᱟᱸᱥᱫᱟ ᱠᱚᱱᱴᱨᱳᱵᱷᱟᱨᱥᱤ ᱪᱟᱹᱞᱩᱜ ᱠᱟᱱ ᱛᱟᱦᱮᱱᱟ, ᱛᱚᱠᱷᱚᱱ ᱤᱧᱟᱹᱜ ᱥᱢᱟᱨᱴ ᱯᱷᱳᱱ ᱛᱟᱦᱮᱸ ᱠᱟᱱᱟ, ᱢᱮᱱᱠᱷᱟᱱ ᱩᱱᱟᱹᱜ ᱥᱳᱥᱟᱞ ᱢᱤᱰᱤᱭᱟ ᱨᱮ ᱮᱠᱴᱤᱵᱷ ᱵᱟᱹᱧ ᱛᱟᱦᱮᱱ ᱠᱟᱱ ᱛᱟᱦᱮᱱᱟ, ᱥᱮ ᱩᱱᱟᱹᱜ ᱤᱭᱩᱴᱤᱭᱩᱵᱽ ᱠᱚ ᱵᱟᱹᱧ ᱪᱟᱹᱞᱩᱭᱮᱫ ᱛᱟᱦᱮᱱᱟ, ᱛᱚ ᱚᱱᱟ ᱦᱚᱸ ᱤᱧ ᱵᱟᱹᱧ ᱵᱟᱲᱟᱭ ᱠᱟᱱ ᱛᱟᱦᱮᱱᱟ᱾ ᱥᱮ ᱚᱸᱰᱮ ᱪᱟᱨᱪ ᱨᱮ ᱡᱟᱦᱟᱸ ᱛᱤᱱᱟᱹᱜ ᱠᱚ ᱥᱮᱨᱮᱧᱮᱫ ᱠᱟᱱ, ᱩᱱᱠᱩ ᱦᱚᱸ ᱯᱟᱥᱮᱡ ᱵᱟᱠᱚ ᱵᱟᱲᱟᱭ ᱠᱟᱱ ᱛᱟᱦᱮᱱᱟ᱾ ᱚᱱᱟᱛᱮ ᱟᱞᱮ ᱢᱟᱱᱮ ᱡᱚᱛᱚ ᱦᱚᱲᱞᱮ ᱵᱷᱩᱞ ᱟᱠᱟᱫᱟᱞᱮ, ᱟᱨ ᱡᱚᱛᱚ ᱛᱚᱨᱚᱯ ᱠᱷᱚᱡ ᱤᱧ ᱠᱷᱚᱢᱟᱧ ᱠᱷᱚᱡᱚᱜ ᱠᱟᱱᱟ ᱟᱯᱮ ᱴᱷᱮᱱ᱾ ᱛᱚ ᱠᱷᱚᱢᱟ ᱠᱟᱞᱮ ᱯᱮ᱾ ᱚᱠᱟᱴᱟᱜ ᱫᱷᱚᱨᱚᱢ ᱦᱚᱸ ᱵᱟᱝ ᱠᱟᱹᱴᱤᱡ ᱛᱟᱵᱚᱱᱟ, ᱡᱚᱛᱚ ᱫᱷᱚᱨᱚᱢ ᱜᱮ ᱢᱚᱡᱽ ᱛᱟᱵᱚᱱᱟ᱾ ᱤᱧ ᱚᱱᱟᱧ ᱨᱚᱲ ᱜᱟᱹᱞᱛᱤ ᱟᱠᱟᱫᱟ, ᱛᱚ ᱚᱱᱟ ᱞᱟᱹᱜᱤᱫ ᱟᱯᱮ ᱴᱷᱮᱱ ᱠᱷᱚᱢᱟᱧ ᱠᱷᱚᱡᱚᱜ ᱠᱟᱱᱟ᱾ ᱟᱨ ᱟᱞᱮ ᱫᱚ ᱪᱮᱫ ᱤᱧ ᱢᱮᱱᱟ, ᱟᱞᱮ ᱫᱚ ᱥᱟᱱᱛᱟᱞ ᱜᱮ ᱠᱟᱱᱟᱞᱮ, ᱥᱩᱫᱷᱩ ᱫᱷᱚᱨᱚᱢ ᱞᱮ ᱵᱚᱫᱚᱞ ᱟᱠᱟᱫᱟ᱾ ᱟᱹᱞᱤᱧᱟᱜ ᱵᱟᱯᱞᱟ ᱦᱚᱸ ᱦᱩᱭ ᱠᱟᱱᱟ ᱥᱟᱱᱛᱟᱞ ᱥᱚᱢᱟᱡᱽ ᱨᱮᱜᱮ, ᱛᱟᱨᱯᱚᱨ ᱥᱟᱱᱛᱟᱞᱤ ᱡᱟᱦᱟᱸ ᱱᱤᱭᱚᱢ ᱠᱟᱱᱟ ᱚᱱᱟ ᱛᱮᱜᱮ ᱫᱟᱹᱣᱲᱟᱹ ᱨᱮ ᱫᱮᱡ, ᱡᱚᱛᱚ ᱜᱮ ᱦᱩᱭ ᱟᱠᱟᱱᱟ᱾ ᱟᱡ ᱯᱟᱯᱟ ᱦᱚᱸ ᱡᱮ ᱚᱱᱟᱭ ᱥᱮᱨᱮᱧ ᱟᱠᱟᱫᱟᱭ, ᱢᱟᱱᱮ ᱤᱧ ᱨᱮᱱ ᱦᱟᱥᱵᱮᱱᱰ ᱡᱮ ᱚᱱᱟᱭ ᱥᱮᱨᱮᱧ ᱟᱠᱟᱫᱟᱭ, ᱨᱳᱢᱟᱱ ᱥᱟᱱᱛᱟᱞᱤ ᱛᱮᱵᱚᱱ ᱯᱟᱲᱦᱟᱜᱼᱟ, ᱚᱱᱟ ᱵᱚᱱ ᱯᱨᱚᱪᱟᱨ ᱯᱟᱥᱱᱟᱣᱟ, ᱢᱮᱱᱠᱷᱟᱱ ᱚᱱᱟ ᱨᱮᱦᱚᱸ ᱩᱱᱤ ᱫᱚ ᱚᱱᱟ ᱫᱚ ᱵᱟᱭ ᱞᱟᱹᱭ ᱠᱟᱫᱟ ᱡᱮ ᱚᱞᱪᱤᱠᱤ ᱫᱚ ᱵᱟᱝ ᱢᱚᱡᱟ, ᱥᱮ ᱚᱞᱪᱤᱠᱤ ᱨᱮᱱᱟᱜ ᱠᱟᱛᱷᱟ ᱜᱮ ᱵᱟᱭ ᱟᱹᱜᱩ ᱠᱟᱫᱟ ᱚᱱᱟ ᱥᱮᱨᱮᱧ ᱨᱮ᱾ ᱩᱱᱤ ᱠᱚ ᱥᱮᱨᱮᱧ ᱦᱚᱪᱚ ᱠᱟᱫᱮᱭᱟ ᱠᱚ, ᱥᱮᱨᱮᱧ ᱟᱠᱟᱫᱟᱭ᱾ ᱛᱚ ᱚᱱᱟᱜᱮ᱾ ᱟᱨ ᱤᱧ ᱛᱚᱨᱚᱯ ᱠᱷᱚᱡ ᱥᱮ ᱚᱱᱟ ᱜᱤᱨᱡᱟᱹ ᱨᱮ ᱡᱟᱦᱟᱸ ᱛᱤᱱᱟᱹᱜ ᱞᱮ ᱥᱮᱨᱮᱧ ᱟᱠᱟᱫ, ᱡᱚᱛᱚ ᱛᱚᱨᱚᱯ ᱠᱷᱚᱡ ᱤᱧ ᱟᱯᱮ ᱠᱷᱚᱢᱟᱧ ᱠᱷᱚᱡᱚᱜ ᱠᱟᱱᱟ᱾ ᱫᱟᱭᱟ ᱠᱟᱛᱮ ᱤᱧ ᱠᱷᱚᱢᱟ ᱠᱟᱹᱧ ᱯᱮ᱾ ᱛᱚ ᱢᱟ ᱛᱚᱵᱮ ᱡᱚᱛᱚ ᱠᱚ ᱡᱚᱦᱟᱨ᱾ ᱟᱯᱥᱨᱟ ᱢᱩᱨᱢᱩᱣᱟᱜ ᱞᱟᱹᱭ ᱢᱮᱱᱟᱜ ᱠᱟᱫᱟ ᱡᱮ ᱟᱡ ᱵᱟᱭ ᱵᱟᱲᱟᱭᱟ ᱡᱮ ᱟᱡ ᱪᱮᱫ ᱮ ᱥᱮᱨᱮᱧᱮᱫ ᱠᱟᱱᱟᱭ, ᱟᱨ ᱡᱟᱦᱟᱸ ᱵᱷᱩᱞ ᱮ ᱠᱚᱨᱟᱣ ᱠᱟᱫᱟ, ᱱᱚᱣᱟ ᱵᱷᱩᱞ ᱞᱟᱹᱜᱤᱫ ᱛᱮ ᱜᱚᱴᱟ ᱫᱤᱥᱚᱢ ᱨᱮᱱ ᱦᱚᱲ ᱴᱷᱮᱱ ᱜᱮ ᱟᱡ ᱤᱠᱟᱹᱭ ᱠᱷᱚᱡ ᱠᱟᱱᱟᱭ᱾ ᱡᱟᱢᱥᱮᱫᱽᱯᱩᱨ ᱠᱷᱚᱱᱟᱜ ᱩᱯᱮᱱᱫᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾